ᱡᱚᱦᱟᱨ ᱜᱟᱛᱮ ᱠᱚ, ᱥᱟᱹᱜᱩᱱ ᱥᱮᱛᱟᱜ ᱥᱟᱱᱟᱢ ᱜᱟᱛᱮ ᱠᱚ᱾ ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ ᱥᱟᱶᱛᱮ ᱥᱟᱹᱜᱩᱱ ᱡᱚᱦᱟᱨ᱾ ᱜᱟᱛᱮ ᱠᱚ, ᱡᱩᱫᱤ ᱫᱩᱱᱤᱭᱟᱹ ᱨᱮ ᱡᱩᱫᱤ ᱵᱷᱟᱹᱜᱤ ᱠᱟᱹᱢᱤ ᱵᱚᱱ ᱠᱚᱨᱟᱣᱟ, ᱛᱟᱦᱞᱮ ᱚᱱᱟ ᱵᱷᱟᱹᱜᱤ ᱠᱟᱹᱢᱤ ᱨᱮᱭᱟᱜ ᱨᱤᱴᱟᱨᱱ ᱦᱤᱥᱟᱹᱵ ᱛᱮᱫᱚ ᱜᱟᱛᱮ ᱠᱚ ᱰᱚᱵᱚᱞ ᱵᱳᱱᱟᱥ ᱨᱤᱴᱟᱨᱱ ᱵᱚᱱ ᱧᱟᱢᱟ᱾ ᱱᱚᱣᱟ ᱠᱟᱛᱷᱟ ᱟᱯᱮ ᱩᱭᱦᱟᱹᱨ ᱫᱚᱦᱚᱭ ᱛᱟᱵᱚᱱ ᱯᱮ ᱟᱨ ᱡᱤᱵᱚᱱ ᱨᱮᱭᱟᱜ ᱛᱟᱲᱟᱢ ᱰᱟᱦᱟᱨ ᱨᱮ ᱟᱵᱚ ᱵᱷᱟᱹᱜᱤ ᱠᱟᱹᱢᱤ ᱛᱟᱞᱟ ᱛᱮᱜᱮ ᱢᱟᱲᱟᱝ ᱥᱮᱫ ᱞᱟᱦᱟ ᱤᱫᱤ ᱛᱟᱵᱚᱱ ᱯᱮ᱾ ᱱᱚᱣᱟ ᱫᱚ ᱟᱯᱮ ᱯᱟᱹᱛᱭᱟᱹᱜ ᱵᱟᱯᱮ ᱯᱟᱹᱛᱭᱟᱹᱜ, ᱱᱚᱣᱟ ᱫᱚ ᱤᱭᱩᱱᱤᱵᱷᱟᱨᱥᱟᱞ ᱨᱮᱭᱟᱜ ᱢᱤᱫᱴᱟᱝ ᱴᱨᱩᱛᱷ ᱠᱟᱛᱷᱟ ᱠᱟᱱᱟ᱾ ᱡᱩᱫᱤ ᱟᱢ ᱱᱤᱥᱟᱨᱛᱷᱚ ᱵᱷᱟᱵᱮ ᱡᱟᱦᱟᱱ ᱠᱤᱪᱷᱩ ᱡᱤᱱᱤᱥ ᱠᱚᱨᱟᱣᱟᱢ, ᱚᱱᱟ ᱨᱮᱭᱟᱜ ᱨᱤᱴᱟᱨᱱ ᱫᱚ ᱠᱤᱱᱛᱩ ᱱᱚᱣᱟ ᱤᱭᱩᱱᱤᱵᱷᱟᱨᱥᱟᱞ ᱥᱮ ᱱᱚᱣᱟ ᱫᱩᱱᱤᱭᱟᱹ ᱫᱷᱟᱹᱨᱛᱤ ᱟᱢᱮ ᱨᱤᱴᱟᱨᱱ ᱟᱢ ᱜᱮᱭᱟ ᱜᱟᱛᱮ ᱠᱚ᱾ ᱛᱚ ᱚᱱᱠᱟᱱᱟᱜ ᱜᱮ ᱛᱮᱦᱮᱧ ᱫᱚ ᱢᱤᱫᱴᱟᱝ ᱦᱩᱰᱤᱧ ᱢᱟᱪᱷᱟ ᱢᱤᱫᱴᱟᱝ ᱢᱳᱴᱤᱵᱷᱮᱥᱚᱱ ᱠᱟᱹᱦᱱᱤᱧ ᱞᱟᱹᱭ ᱟᱸᱡᱚᱢ ᱟᱵᱚᱱᱟ ᱟᱯᱮ ᱠᱚ ᱥᱟᱢᱟᱝ ᱨᱮ᱾ ᱛᱚ ᱱᱚᱣᱟ ᱠᱟᱹᱦᱱᱤ ᱢᱩᱪᱟᱹᱫ ᱫᱷᱟᱹᱨᱤᱡ ᱟᱸᱡᱚᱢ ᱛᱟᱵᱚᱱ ᱯᱮ, ᱠᱷᱩᱵ ᱤᱱᱴᱟᱨᱮᱥᱴᱤᱝ ᱠᱟᱹᱦᱱᱤ ᱠᱟᱱᱟ, ᱥᱟᱶᱛᱮ ᱟᱵᱚᱣᱟᱜ ᱟᱹᱰᱤ ᱢᱟᱨᱟᱝ ᱢᱤᱫᱴᱟᱝ ᱥᱤᱠᱷᱱᱟᱹᱛ ᱦᱚᱸᱭ ᱮᱢ ᱫᱟᱲᱮᱭᱟᱵᱚᱱᱟ᱾ ᱪᱚᱞᱚ ᱛᱟᱦᱞᱮ ᱠᱟᱹᱦᱱᱤ ᱵᱚᱱ ᱮᱦᱚᱵ ᱞᱮᱜᱮ᱾ ᱜᱟᱛᱮ ᱠᱚ, ᱠᱟᱹᱦᱱᱤ ᱮᱛᱚᱦᱚᱵ ᱢᱟᱲᱟᱝ ᱱᱚᱣᱟ ᱤᱭᱩᱴᱩᱵᱽ ᱪᱮᱱᱮᱞ ᱨᱮ ᱡᱟᱦᱟᱸᱭ ᱯᱨᱚᱛᱷᱚᱢ ᱯᱮ ᱧᱮᱞᱮᱜᱼᱟ, ᱛᱚ ᱱᱚᱣᱟ ᱤᱭᱩᱴᱩᱵᱽ ᱪᱮᱱᱮᱞ ᱨᱮᱫᱚ ᱫᱤᱱ ᱥᱮᱛᱟᱜ ᱢᱳᱴᱤᱵᱷᱮᱥᱚᱱ ᱠᱟᱹᱦᱱᱤ ᱥᱟᱶᱛᱮ ᱢᱟᱹᱱᱢᱤ ᱨᱤᱞᱮᱴᱮᱰ ᱠᱤᱪᱷᱩ ᱠᱳᱣᱟᱞᱤᱴᱤ, ᱚᱱᱟ ᱥᱟᱶᱛᱮ ᱫᱩᱱᱤᱭᱟᱹ ᱫᱷᱟᱹᱨᱛᱤ ᱨᱤᱞᱮᱴᱮᱰ ᱠᱤᱪᱷᱩ ᱤᱥᱩᱥ ᱦᱤᱡᱩᱜᱼᱟ, ᱥᱟᱶᱛᱮ ᱟᱵᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱥᱚᱦᱚᱡ ᱠᱷᱚᱡ ᱥᱚᱦᱚᱡ ᱡᱟᱛᱮ ᱵᱚᱱ ᱢᱟᱲᱟᱝ ᱤᱫᱤ ᱢᱟ, ᱚᱱᱟ ᱨᱮᱭᱟᱜ ᱠᱤᱪᱷᱩ ᱴᱤᱯ ᱮᱱᱰ ᱴᱨᱤᱠᱥ ᱦᱤᱡᱩᱜᱼᱟ᱾ ᱟᱨ ᱡᱟᱦᱟᱸᱭ ᱟᱵᱚᱨᱮᱱ ᱱᱮᱜᱮᱴᱤᱵᱷᱤᱴᱤ ᱯᱟᱹᱴᱷᱩᱣᱟᱹ ᱜᱤᱫᱽᱨᱟᱹ ᱢᱮᱱᱟᱜ ᱠᱚᱣᱟ, ᱟᱵᱚ ᱥᱚᱢᱟᱡᱽ ᱨᱮᱱ ᱡᱟᱦᱟᱸᱭ ᱱᱮᱜᱮᱴᱤᱵᱷᱤᱴᱤ ᱦᱚᱲ ᱢᱮᱱᱟᱜ ᱠᱚᱣᱟ, ᱩᱱᱠᱩ ᱡᱟᱛᱮ ᱯᱚᱡᱮᱴᱤᱵᱷᱤᱴᱤ ᱠᱟᱛᱮ ᱟᱠᱚᱣᱟᱜ ᱡᱤᱭᱚᱱ ᱨᱮᱭᱟᱜ ᱛᱟᱲᱟᱢ ᱰᱟᱦᱟᱨ ᱢᱟᱲᱟᱝ ᱠᱷᱚᱡ ᱢᱟᱲᱟᱝ ᱥᱮᱫ ᱠᱚ ᱞᱟᱦᱟ ᱤᱫᱤ ᱢᱟ, ᱚᱱᱟ ᱨᱮᱭᱟᱜ ᱜᱮ ᱦᱩᱰᱤᱧ ᱢᱟᱪᱷᱟ ᱢᱤᱫᱴᱟᱝ ᱠᱟᱹᱢᱤ ᱦᱚᱨᱟ, ᱟᱢᱜᱮ ᱟᱢᱤᱡ ᱵᱟᱭᱨᱤ ᱤᱭᱩᱴᱩᱵᱽ ᱪᱮᱱᱮᱞ᱾ ᱛᱚ ᱱᱚᱣᱟ ᱤᱭᱩᱴᱩᱵᱽ ᱪᱮᱱᱮᱞ ᱡᱩᱫᱤ ᱟᱯᱮ ᱯᱮ ᱥᱟᱵᱥᱠᱨᱟᱭᱤᱵ ᱫᱟᱲᱮᱭᱟᱜᱼᱟ, ᱟᱞᱮᱭᱟᱜ ᱠᱮᱴᱮᱡ ᱯᱟᱹᱛᱭᱟᱹᱣ ᱫᱟᱲᱮ ᱢᱮᱱᱟᱜᱼᱟ, 1%, 2% ᱦᱚᱞᱮᱣ ᱟᱯᱮᱭᱟᱜ ᱢᱚᱱᱮᱨ ᱫᱟᱲᱮ ᱧᱟᱢᱚᱜᱼᱟ, ᱡᱟᱦᱟᱸ ᱢᱚᱱᱮᱨ ᱫᱟᱲᱮ ᱛᱮ ᱟᱯᱮ ᱡᱤᱭᱚᱱ ᱨᱮᱭᱟᱜ ᱛᱟᱲᱟᱢ ᱰᱟᱦᱟᱨ ᱥᱮ ᱡᱤᱭᱚᱱ ᱨᱮᱭᱟᱜ ᱞᱟᱹᱲᱦᱟᱹᱭ ᱨᱮ ᱟᱯᱮ ᱯᱮ ᱡᱤᱛᱠᱟᱹᱨ ᱫᱟᱲᱮᱭᱟᱜᱼᱟ ᱥᱮ ᱢᱟᱲᱟᱝ ᱥᱮᱫ ᱥᱚᱦᱚᱡ ᱛᱮᱯᱮ ᱞᱟᱦᱟ ᱤᱫᱤ ᱫᱟᱲᱮᱭᱟᱜᱼᱟ᱾ ᱪᱚᱞᱚ ᱛᱟᱦᱞᱮ ᱠᱟᱹᱦᱱᱤ ᱵᱚᱱ ᱮᱦᱚᱵ ᱞᱮᱜᱮ᱾ ᱜᱟᱛᱮ ᱠᱚ, ᱠᱟᱹᱦᱱᱤ ᱫᱚ ᱠᱷᱩᱵ ᱦᱩᱰᱤᱧ ᱜᱮᱭᱟ, ᱠᱤᱱᱛᱩ ᱱᱚᱣᱟ ᱨᱮᱭᱟᱜ ᱤᱱᱟᱨ ᱢᱤᱱᱤᱝ ᱟᱹᱰᱤ ᱜᱟᱹᱦᱤᱨ ᱜᱮᱭᱟ᱾ ᱠᱟᱹᱦᱱᱤ ᱫᱚ ᱦᱩᱭᱩᱜ ᱠᱟᱱᱟ ᱜᱟᱛᱮ ᱠᱚ, ᱢᱤᱫ ᱫᱤᱱ ᱦᱤᱞᱳᱜ ᱢᱤᱫᱴᱟᱝ ᱟᱹᱰᱤ ᱠᱤᱥᱟᱹᱬ ᱢᱮᱰᱟᱢ ᱟᱡᱟᱜ ᱜᱟᱹᱰᱤ ᱛᱮᱭ ᱪᱟᱞᱟᱜ ᱠᱟᱱ ᱛᱟᱦᱮᱸᱫ᱾ ᱮᱵᱟᱨ ᱜᱟᱹᱰᱤ ᱛᱮ ᱪᱟᱞᱟᱣ ᱚᱠᱛᱚ ᱨᱟᱥᱛᱟ ᱨᱮ ᱟᱡᱟᱜ ᱜᱟᱹᱰᱤ ᱠᱷᱟᱨᱟᱯ ᱮᱱ ᱛᱟᱭᱟ᱾ ᱠᱷᱟᱨᱟᱯ ᱛᱟᱭᱚᱢ ᱮᱵᱟᱨ ᱩᱱᱤ ᱢᱮᱰᱟᱢ ᱢᱟ ᱮᱠᱞᱟ ᱜᱮᱭ ᱛᱟᱦᱮᱸ ᱠᱟᱱᱟ, ᱟᱡᱤᱡ ᱰᱨᱟᱭᱵᱷᱟᱨ ᱦᱚᱸ ᱵᱟᱭ ᱛᱟᱦᱮᱸ ᱠᱟᱱᱟ, ᱟᱡ ᱮᱠᱞᱟ ᱜᱮᱭ ᱪᱟᱹᱞᱩ ᱤᱫᱤᱭᱮᱫ ᱛᱟᱦᱮᱱ ᱜᱟᱹᱰᱤ᱾ ᱢᱮᱱᱠᱷᱟᱱ ᱟᱹᱰᱤ ᱟᱭᱢᱟ ᱜᱚᱴᱟᱝ ᱦᱚᱲ ᱴᱷᱮᱡ ᱠᱷᱚᱡ ᱜᱮ ᱥᱟᱦᱟᱡᱽᱡᱚᱭ ᱠᱷᱚᱭ ᱠᱮᱜᱼᱟ ᱜᱟᱛᱮ ᱠᱚ, ᱢᱮᱱᱠᱷᱟᱱ ᱩᱱᱤ ᱢᱮᱰᱟᱢ ᱚᱠᱚᱭ ᱦᱚᱸ ᱥᱟᱦᱟᱡᱽᱡᱚ ᱞᱟᱹᱜᱤᱫ ᱵᱟᱠᱚ ᱦᱮᱡ ᱞᱮᱱᱟ᱾ ᱮᱵᱟᱨ ᱚᱱᱟ ᱨᱟᱥᱛᱟ ᱛᱮᱜᱮ ᱢᱤᱫᱴᱟᱝ ᱥᱟᱫᱷᱟᱨᱚᱱ ᱢᱤᱫᱴᱟᱝ ᱠᱚᱨᱢᱚᱪᱟᱨᱤᱭ ᱪᱟᱞᱟᱜ ᱠᱟᱱ ᱛᱟᱦᱮᱸᱫ ᱠᱟᱹᱨᱠᱷᱟᱱᱟ ᱠᱷᱚᱡ ᱠᱟᱹᱢᱤ ᱠᱟᱛᱮ᱾ ᱮᱵᱟᱨ ᱩᱱᱤ ᱡᱚᱠᱷᱚᱱ ᱩᱱᱤ ᱢᱮᱰᱟᱢᱮ ᱧᱮᱞ ᱠᱮᱫᱮᱭᱟ ᱟᱡᱟᱜ ᱜᱟᱹᱰᱤ ᱥᱟᱢᱟᱝ ᱨᱮ ᱛᱤᱸᱜᱩ ᱠᱟᱛᱮ ᱡᱷᱚᱛᱚ ᱦᱚᱲ ᱜᱮ ᱥᱟᱦᱟᱡᱽᱡᱚᱭ ᱠᱚᱭᱮᱫ ᱠᱚᱣᱟ, ᱢᱮᱱᱠᱷᱟᱡ ᱥᱟᱦᱟᱡᱽᱡᱚ ᱵᱟᱠᱚ ᱮᱢᱟᱭ ᱠᱟᱱᱟ᱾ ᱮᱵᱟᱨ ᱟᱡ ᱥᱩᱨ ᱨᱮ ᱥᱮᱱ ᱠᱟᱛᱮ ᱢᱮᱛᱟᱫᱮᱭᱟ, "May I can help you, madam?" ᱛᱚ ᱩᱱᱤ ᱢᱮᱰᱟᱢ ᱩᱱᱤ ᱦᱚᱲ ᱠᱚᱭᱚᱜ ᱠᱟᱛᱮ ᱧᱮᱞ ᱛᱮᱜᱮ ᱚᱵᱟᱠ ᱵᱟᱲᱟᱭᱮᱱᱟᱭ᱾ ᱩᱱᱤᱭᱟᱜ ᱦᱚᱨᱚᱜ ᱯᱳᱥᱟᱠ ᱨᱮᱫᱚ ᱛᱟᱦᱮᱸ ᱠᱟᱱ ᱛᱟᱭᱟ ᱟᱹᱰᱤ ᱱᱚᱝᱨᱟ ᱥᱮ ᱢᱚᱭᱞᱟ ᱡᱟᱢᱟ ᱯᱮᱱ ᱛᱟᱦᱮᱸ ᱠᱟᱱ ᱛᱟᱭᱟ, ᱡᱟᱦᱟᱸ ᱫᱚ ᱠᱟᱹᱨᱠᱷᱟᱱᱟ ᱠᱷᱚᱡ ᱠᱟᱹᱢᱤ ᱠᱟᱛᱮ ᱦᱤᱡᱩᱜ ᱠᱟᱱᱟ᱾ ᱮᱵᱟᱨ ᱩᱱᱤ ᱧᱮᱞ ᱵᱟᱲᱟ ᱠᱟᱛᱮ ᱯᱨᱚᱛᱷᱚᱢ ᱫᱚ ᱩᱱᱤ ᱢᱮᱰᱟᱢᱮ ᱵᱩᱡᱷᱟᱹᱣ ᱠᱮᱜᱼᱟ ᱦᱚᱭᱛᱳ ᱱᱩᱭ ᱫᱚ ᱡᱟᱦᱟᱸ ᱢᱟᱱᱮ ᱠᱷᱟᱨᱟᱯ ᱦᱚᱲ ᱦᱚᱸᱭ ᱦᱩᱭ ᱫᱟᱲᱮᱭᱟᱜᱼᱟ᱾ ᱛᱟᱨᱯᱚᱨᱮ ᱡᱚᱠᱷᱚᱱᱮ ᱪᱮᱫ ᱦᱚᱸ ᱵᱟᱭ ᱞᱟᱹᱭ ᱟᱫᱮᱭᱟ, ᱞᱟᱹᱭᱟ, "ᱵᱟᱝᱟ, ᱦᱮᱞᱯ ᱵᱟᱝ ᱞᱟᱜᱟᱜᱼᱟ᱾" ᱮᱵᱟᱨ ᱩᱱᱤ ᱡᱟᱦᱟᱸ ᱠᱚᱨᱢᱚᱪᱟᱨᱤ ᱥᱮ ᱡᱟᱦᱟᱸᱭ ᱥᱟᱭᱠᱮᱞ ᱛᱮ ᱦᱮᱡ ᱞᱮᱱᱟᱭ, ᱩᱱᱤ ᱢᱮᱰᱟᱢ ᱠᱚᱭᱚᱜ ᱠᱟᱛᱮᱫ ᱜᱮ ᱵᱩᱡᱷᱟᱹᱣ ᱠᱮᱫᱮᱭᱟ, ᱢᱮᱰᱟᱢ ᱫᱚ ᱠᱟᱹᱴᱤᱡ ᱪᱩᱞᱩᱝ ᱟᱹᱰᱤ ᱠᱚᱱᱯᱷᱞᱤᱠᱴ ᱨᱮ ᱢᱮᱱᱟᱭᱟ, ᱚᱠᱚᱭ ᱦᱚᱸ ᱵᱟᱠᱚ ᱦᱮᱞᱯᱮ ᱠᱟᱱᱟ, ᱟᱨ ᱤᱧ ᱪᱮᱛᱟᱱ ᱨᱮ ᱦᱚᱭᱛᱳ ᱩᱱᱤᱭᱟᱜ ᱠᱮᱴᱮᱡ ᱯᱟᱹᱛᱭᱟᱹᱣ ᱵᱟᱝ ᱦᱩᱭᱩᱜ ᱠᱟᱱ ᱠᱷᱟᱹᱛᱤᱨ ᱩᱱᱤ ᱤᱧ ᱵᱟᱭ ᱠᱟᱹᱢᱤ ᱦᱚᱪᱚᱣᱟᱹᱧ ᱠᱟᱱᱟ᱾ ᱛᱚᱵᱮ ᱚᱱᱟ ᱠᱚ ᱪᱤᱱᱛᱟᱹ ᱛᱟᱭᱚᱢ ᱜᱮ ᱩᱱᱤ ᱡᱟᱦᱟᱸᱭ ᱠᱚᱨᱢᱚᱪᱟᱨᱤ ᱥᱟᱭᱠᱮᱞ ᱛᱮ ᱦᱮᱡ ᱞᱮᱱᱟ, ᱩᱱᱤ ᱢᱮᱰᱟᱢᱮ ᱢᱮᱛᱟ ᱫᱮᱭᱟ, "ᱢᱮᱰᱟᱢ, ᱟᱢ ᱵᱷᱤᱛᱤᱨ ᱨᱮ ᱫᱩᱲᱩᱵ ᱢᱮ, ᱟᱹᱰᱤ ᱴᱷᱟᱱᱰᱟ ᱵᱩᱡᱷᱟᱹᱜ ᱠᱟᱱᱟ, ᱤᱧ ᱟᱢᱟᱜ ᱜᱟᱹᱰᱤᱧ ᱴᱷᱤᱠᱮᱜᱼᱟ᱾" ᱮᱵᱟᱨ ᱚᱱᱟ ᱠᱟᱛᱷᱟ ᱢᱚᱛᱚ ᱢᱮᱰᱟᱢ ᱜᱟᱹᱰᱤ ᱨᱮᱭ ᱵᱚᱞᱚᱭᱮᱱᱟ᱾ ᱵᱚᱞᱚ ᱛᱟᱭᱚᱢ ᱩᱱᱤ ᱟᱹᱰᱤ ᱠᱚᱥᱴᱚ ᱛᱟᱞᱟᱛᱮ, ᱟᱹᱰᱤ ᱜᱷᱟᱹᱲᱤᱡ ᱠᱟᱹᱢᱤ ᱛᱟᱞᱟᱛᱮ ᱚᱱᱟ ᱜᱟᱹᱰᱤ ᱨᱮᱭᱟᱜ ᱴᱟᱭᱟᱨ ᱥᱮ ᱪᱟᱠᱟ ᱠᱷᱩᱞᱟᱹ ᱠᱟᱛᱮᱫ ᱮ ᱢᱮᱨᱟᱢᱚᱛ ᱠᱮᱜᱼᱟ᱾ ᱢᱮᱨᱟᱢᱚᱛ ᱛᱟᱭᱚᱢ ᱟᱫᱚ ᱢᱮᱰᱟᱢᱮ ᱢᱮᱛᱟ ᱫᱮᱭᱟ, "ᱢᱮᱰᱟᱢ, ᱟᱢᱟᱜ ᱜᱟᱹᱰᱤ ᱨᱮᱰᱤᱭᱮᱱᱟ, ᱱᱤᱛᱚᱜ ᱫᱚ ᱟᱢᱮᱢ ᱪᱟᱞᱟᱣ ᱫᱟᱲᱮᱭᱟᱜᱼᱟ᱾" ᱢᱮᱱᱠᱷᱟᱱ ᱢᱮᱰᱟᱢ ᱩᱱᱤᱭᱟᱜ ᱠᱟᱹᱢᱤ ᱦᱚᱨᱟ ᱧᱮᱞ ᱠᱟᱛᱮᱫ ᱚᱵᱟᱠ ᱮᱱᱟᱭ᱾ ᱚᱵᱟᱠ ᱛᱟᱭᱚᱢ ᱡᱚᱠᱷᱚᱱ ᱯᱷᱟᱭᱱᱟᱞᱤ ᱟᱡᱟᱜ ᱠᱟᱹᱢᱤ ᱠᱚᱢᱯᱞᱤᱴ ᱮᱱ ᱛᱟᱭᱟ, 500 ᱴᱟᱠᱟ ᱠᱟᱹᱣᱰᱤ ᱥᱮ 500 ᱴᱟᱠᱟ ᱩᱰᱩᱠ ᱠᱟᱛᱮᱫ ᱟᱡᱟᱜ ᱛᱤ ᱨᱮ ᱮᱢ ᱞᱟᱹᱜᱤᱫ ᱮ ᱨᱤᱠᱟᱹ ᱠᱮᱜᱼᱟ᱾ ᱢᱮᱱᱠᱷᱟᱱ ᱩᱱᱤ ᱥᱟᱵ ᱥᱟᱵ ᱜᱟᱛᱮ ᱠᱚ ᱡᱟᱦᱟᱸᱭ ᱩᱱᱤ ᱠᱚᱨᱢᱚᱪᱟᱨᱤ ᱛᱟᱦᱮᱸ ᱠᱟᱱᱟ, ᱩᱱᱤ 500 ᱴᱟᱠᱟ ᱦᱟᱛᱟᱣ ᱞᱟᱹᱜᱤᱫ ᱮ ᱢᱟᱱᱮ ᱰᱤᱱᱟᱭ ᱠᱮᱜᱼᱟ, ᱢᱟᱱᱮ ᱵᱟᱭ ᱦᱟᱛᱟᱣᱟ ᱞᱟᱹᱭ ᱠᱮᱜᱼᱟᱭ᱾ ᱟᱫᱚᱭ ᱢᱮᱛᱟ ᱫᱮᱭᱟ, ᱩᱱᱤ ᱢᱮᱰᱟᱢᱮ ᱢᱮᱛᱟ ᱫᱮᱭᱟ, "ᱤᱧ ᱫᱚ ᱯᱩᱭᱥᱟᱹ ᱫᱚ ᱵᱟᱹᱧ ᱦᱟᱛᱟᱣᱟ, ᱛᱚᱵᱮ ᱡᱩᱫᱤ ᱥᱟᱹᱨᱤᱜᱮ ᱡᱩᱫᱤ ᱟᱢᱟᱜ ᱤᱧ ᱦᱮᱞᱯ ᱟᱠᱟᱜᱼᱟ, ᱛᱟᱦᱞᱮ ᱟᱢ ᱦᱚᱸ ᱡᱟᱦᱟᱸᱭ ᱮᱴᱟᱜ ᱦᱚᱲ ᱦᱮᱞᱯ ᱠᱚᱢ᱾" ᱚᱱᱟ ᱞᱟᱹᱭ ᱠᱟᱛᱮ ᱩᱱᱤ ᱫᱚᱭ ᱪᱟᱞᱟᱣ ᱮᱱᱟ᱾ ᱪᱟᱞᱟᱣ ᱛᱟᱭᱚᱢ ᱮᱵᱟᱨ ᱩᱱᱤ ᱢᱮᱰᱟᱢ ᱦᱚᱸ ᱪᱟᱞᱟᱣ ᱮᱱᱟᱭ ᱜᱟᱹᱰᱤ ᱛᱮ, ᱠᱷᱩᱵ ᱥᱯᱤᱰ ᱛᱮ ᱪᱟᱞᱟᱣ ᱛᱟᱭᱚᱢ ᱢᱤᱫᱴᱟᱝ ᱨᱮᱥᱴᱩᱨᱮᱱᱴ ᱨᱮ ᱜᱟᱛᱮ ᱠᱚ, ᱢᱤᱫᱴᱟᱝ ᱨᱮᱥᱴᱩᱨᱮᱱᱴ ᱟᱵᱚ ᱥᱟᱱᱟᱢ ᱦᱚᱲ ᱜᱮᱵᱚᱱ ᱵᱟᱲᱟᱭᱟ, ᱡᱟᱦᱟᱸ ᱨᱮ ᱠᱷᱟᱵᱟᱨ ᱫᱟᱵᱟᱨ ᱠᱚ ᱧᱟᱢᱚᱜᱼᱟ᱾ ᱩᱱᱤ ᱢᱮᱰᱟᱢ ᱨᱮᱸᱜᱮᱡ ᱠᱮᱫᱮᱭᱟ, ᱛᱚ ᱚᱱᱟ ᱨᱮᱥᱴᱩᱨᱮᱱᱴ ᱨᱮ ᱩᱱᱤ ᱡᱚᱢ ᱞᱟᱹᱜᱤᱫ ᱮ ᱵᱚᱞᱚᱭᱮᱱᱟ ᱜᱟᱛᱮ ᱠᱚ᱾ ᱮᱵᱟᱨ ᱵᱚᱞᱚ ᱛᱟᱭᱚᱢ ᱚᱱᱟ ᱨᱮᱥᱴᱩᱨᱮᱱᱴ ᱨᱮ ᱢᱤᱫᱴᱟᱝ, ᱢᱟᱱᱮ ᱡᱟᱦᱟᱸᱭ ᱠᱚᱠᱚ ᱥᱟᱨᱯᱟ, ᱡᱟᱦᱟᱸᱭ ᱠᱚ ᱠᱷᱟᱵᱟᱨ ᱠᱚᱠᱚ ᱮᱢᱚᱜᱼᱟ, ᱮᱵᱟᱨ ᱩᱱᱤ ᱢᱤᱫᱴᱟᱝ ᱠᱩᱲᱤ ᱜᱤᱫᱽᱨᱟᱹ ᱧᱮᱞ ᱠᱮᱫᱮᱭᱟ ᱯᱨᱮᱜᱱᱮᱱᱥᱤ ᱚᱵᱚᱥᱛᱷᱟ ᱨᱮ ᱜᱟᱛᱮ ᱠᱚ, ᱯᱨᱮᱜᱱᱮᱱᱴ ᱟᱠᱟᱱᱟᱭ, ᱩᱱᱤ ᱥᱟᱨᱯᱮᱜᱼᱟᱭ, ᱢᱟᱱᱮ ᱠᱷᱟᱵᱟᱨ ᱫᱟᱵᱟᱨ ᱮ ᱮᱢᱟ ᱠᱚ ᱠᱟᱱᱟ᱾ ᱮᱵᱟᱨ ᱯᱨᱮᱜᱱᱮᱱᱥᱤ ᱚᱵᱚᱥᱛᱷᱟ ᱨᱮ ᱡᱚᱠᱷᱚᱱᱮ ᱮᱢᱟ ᱠᱚ ᱠᱟᱱᱟ, ᱠᱟᱹᱴᱤᱡ ᱪᱩᱞᱩᱝ ᱰᱤᱥᱵᱮᱞᱮᱱᱥ ᱠᱟᱛᱮ ᱢᱤᱫᱴᱟᱝ ᱜᱞᱟᱥ ᱧᱩᱨᱮᱱ ᱛᱟᱭᱟ, ᱢᱟᱱᱮ ᱨᱟᱹᱯᱩᱫ ᱠᱮᱜᱼᱟᱭ᱾ ᱨᱟᱹᱯᱩᱫ ᱛᱟᱭᱚᱢ ᱢᱮᱱᱮᱡᱟᱨ ᱫᱟᱹᱲ ᱠᱟᱛᱮ ᱦᱮᱡ ᱮᱱᱟ᱾ ᱫᱟᱹᱲ ᱠᱟᱛᱮ ᱦᱮᱡ ᱛᱟᱭᱚᱢ ᱩᱱᱤ ᱡᱟᱦᱟᱸᱭ ᱯᱨᱮᱜᱱᱮᱱᱴ ᱠᱚᱨᱢᱚᱪᱟᱨᱤ ᱛᱟᱦᱮᱸ ᱠᱟᱱᱟ, ᱡᱟᱦᱟᱸᱭᱟᱜ, ᱢᱟᱱᱮ ᱯᱨᱮᱜᱱᱮᱱᱴ ᱚᱵᱚᱥᱛᱷᱟ ᱨᱮ ᱡᱟᱦᱟᱸᱭ ᱜᱤᱞᱟᱹᱥ ᱮ ᱨᱟᱹᱯᱩᱫ ᱠᱮᱜᱼᱟ, ᱩᱱᱤ ᱢᱮᱱᱮᱡᱟᱨ ᱩᱱᱤ ᱛᱤ ᱩᱫᱩᱜ ᱠᱟᱛᱮ ᱢᱮᱛᱟ ᱫᱮᱭᱟ, ᱢᱮᱛᱟᱭ ᱢᱮ, "ᱱᱚᱣᱟ ᱜᱤᱞᱟᱹᱥ ᱮᱢ ᱨᱟᱹᱯᱩᱫ ᱠᱮᱜᱼᱟ ᱛᱚ, ᱱᱚᱣᱟ ᱜᱤᱞᱟᱹᱥ ᱫᱚ ᱠᱤᱱᱛᱩ ᱟᱢᱟᱜ ᱵᱮᱛᱚᱱ ᱠᱷᱚᱡ ᱠᱟᱴᱟᱜᱼᱟ᱾" ᱮᱵᱟᱨ ᱚᱱᱟ ᱫᱨᱤᱥᱥᱚ ᱫᱚ ᱩᱱᱤ ᱢᱮᱰᱟᱢᱮ ᱟᱸᱡᱚᱢ ᱠᱮᱜᱼᱟ᱾ ᱟᱸᱡᱚᱢ ᱛᱟᱭᱚᱢ ᱩᱱᱤ ᱪᱤᱱᱛᱟᱹ ᱵᱷᱟᱵᱽᱱᱟ ᱠᱮᱜᱼᱟ ᱡᱮ ᱱᱩᱭ ᱱᱚᱣᱟ ᱚᱵᱚᱥᱛᱷᱟ ᱨᱮ ᱱᱩᱭ ᱠᱟᱹᱢᱤᱭᱮᱜᱼᱟ, ᱛᱟᱨ ᱢᱟᱱᱮ ᱱᱩᱭᱟᱜ ᱴᱟᱠᱟ ᱨᱮᱭᱟᱜ ᱯᱨᱚᱭᱳᱡᱚᱱ ᱫᱚ ᱚᱵᱚᱥᱥᱳᱭ ᱢᱮᱱᱟᱜ ᱛᱟᱭᱟ᱾ ᱟᱨ ᱛᱤᱱᱟᱹᱜ ᱜᱟᱱ ᱴᱟᱠᱟ ᱡᱩᱫᱤᱧ ᱮᱢᱟᱭᱟ, ᱱᱩᱭ ᱟᱡᱟᱜ ᱚᱱᱟ ᱜᱤᱞᱟᱥ ᱨᱮᱭᱟᱜ ᱢᱟᱱᱮ ᱴᱟᱠᱟ ᱦᱚᱸᱭ ᱨᱤᱠᱚᱵᱷᱟᱨᱤ ᱫᱟᱲᱮᱭᱟᱜᱼᱟ, ᱥᱟᱶᱛᱮ ᱟᱡ ᱱᱚᱜᱼᱚᱭ ᱯᱨᱮᱜᱱᱮᱱᱥᱤ ᱚᱵᱚᱥᱛᱷᱟ ᱨᱮᱦᱚᱸ ᱩᱱᱤ ᱢᱟᱱᱮ ᱱᱚᱰᱮ ᱠᱷᱚᱡ ᱮ ᱠᱤᱪᱷᱩ ᱩᱯᱚᱠᱟᱨ ᱫᱟᱲᱮᱭᱟᱜᱼᱟᱭ᱾ ᱮᱵᱟᱨ ᱚᱱᱟ ᱪᱤᱱᱛᱟᱹ ᱵᱷᱟᱵᱽᱱᱟ ᱛᱟᱭᱚᱢ ᱜᱟᱛᱮ ᱠᱚ, ᱩᱱᱤ ᱡᱟᱦᱟᱸᱭ ᱢᱮᱰᱟᱢᱮ ᱛᱟᱦᱮᱸ ᱠᱟᱱᱟ, ᱠᱤᱥᱟᱹᱬ ᱢᱮᱰᱟᱢ, ᱩᱱᱤ ᱡᱟᱦᱟᱸᱭ ᱯᱨᱮᱜᱱᱮᱱᱥᱤ ᱢᱚᱦᱤᱞᱟᱭ ᱛᱟᱦᱮᱸ ᱠᱟᱱᱟ, ᱩᱱᱤᱭᱟᱜ ᱴᱨᱤᱯᱥ ᱦᱤᱥᱟᱹᱵ ᱛᱮ 5000 ᱴᱟᱠᱟ ᱟᱡᱟᱜ ᱯᱚᱠᱮᱴ ᱨᱮᱭ ᱨᱮᱵᱮᱫ ᱦᱚᱴᱚ ᱟᱫᱮᱭᱟ᱾ ᱮᱵᱟᱨ ᱩᱱᱤ ᱯᱨᱮᱜᱱᱮᱱᱴ ᱡᱟᱦᱟᱸᱭ ᱠᱚᱨᱢᱚᱪᱟᱨᱤ ᱡᱚᱠᱷᱚᱱ ᱚᱱᱟ 5000 ᱴᱟᱠᱟᱭ ᱧᱮᱞ ᱠᱮᱜᱼᱟ, ᱩᱱᱤ ᱢᱟᱭ ᱚᱵᱟᱠ ᱮᱱᱟ᱾ ᱚᱵᱟᱠ ᱛᱟᱭᱚᱢ ᱰᱤᱭᱩᱴᱤ ᱪᱟᱵᱟ ᱠᱟᱛᱮ ᱫᱟᱹᱲ ᱠᱟᱛᱮ ᱪᱟᱞᱟᱣ ᱮᱱᱟ ᱟᱡ ᱡᱟᱢᱟᱭ ᱴᱷᱮᱡ᱾ ᱟᱡ ᱡᱟᱢᱟᱭ ᱴᱷᱮᱡ ᱪᱟᱞᱟᱣ ᱠᱟᱛᱮ ᱮ ᱞᱟᱹᱭ ᱟᱫᱮᱭᱟ, "ᱧᱮᱞ ᱢᱮ, ᱛᱮᱦᱮᱧ ᱢᱤᱫ ᱦᱚᱲ ᱢᱮᱰᱟᱢᱮ ᱦᱮᱡ ᱞᱮᱱᱟ, ᱴᱨᱤᱯᱥ ᱦᱤᱥᱟᱹᱵ ᱛᱮ ᱧᱮᱞᱮ ᱢᱮ 5000 ᱴᱟᱠᱟᱭ ᱮᱢᱟᱫᱤᱧᱟ᱾" ᱛᱚ ᱩᱱᱤ ᱟᱡ ᱡᱟᱢᱟᱭᱮ ᱠᱩᱞᱤ ᱠᱮᱫᱮᱭᱟ, ᱞᱟᱹᱭᱟ, "ᱢᱮᱰᱟᱢ ᱪᱮᱫ ᱠᱟᱭ ᱧᱮᱞᱚᱜᱼᱟ?" ᱞᱟᱹᱭᱟ, "ᱩᱥᱩᱞ ᱜᱮᱭᱟᱭ, ᱥᱟᱯᱷᱟ ᱜᱮᱭᱟᱭ, ᱟᱨ ᱢᱤᱫᱴᱟᱝ ᱵᱞᱩ ᱠᱟᱨ ᱛᱮ ᱦᱮᱡ ᱞᱮᱱᱟᱭ᱾" ᱟᱫᱚ ᱟᱡᱤᱡ ᱩᱱᱤ ᱵᱟᱹᱦᱩᱭ ᱞᱟᱹᱭᱮᱫᱼᱟ, ᱞᱟᱹᱭᱟ, "ᱦᱮᱸ, ᱩᱱᱤ ᱜᱮ᱾" ᱟᱫᱚ ᱟᱡ ᱡᱟᱢᱟᱭ ᱪᱮᱛᱟᱱ ᱥᱮᱫ ᱮ ᱠᱚᱭᱚᱜ ᱠᱮᱜᱼᱟ᱾ ᱛᱚ ᱪᱮᱛᱟᱱ ᱥᱮᱫ ᱠᱚᱭᱚᱜ ᱠᱟᱛᱮ ᱚᱱᱟ ᱠᱟᱹᱦᱱᱤᱭ ᱞᱟᱹᱭ ᱟᱫᱮᱭᱟ ᱡᱮ ᱩᱱᱤ ᱢᱮᱰᱟᱢ ᱥᱟᱞᱟᱜ ᱫᱚ ᱱᱤᱭᱟᱹ ᱢᱟᱲᱟᱝ ᱨᱮ ᱤᱧ ᱧᱟᱯᱟᱢ ᱦᱩᱭ ᱞᱮᱱ ᱛᱤᱧᱟ, ᱛᱚ ᱩᱱᱤᱭᱟᱜ ᱯᱩᱭᱥᱟᱹ ᱤᱧ ᱵᱟᱹᱧ ᱦᱟᱛᱟᱣ ᱞᱮᱜᱼᱟ᱾ ᱚᱱᱟᱜᱮ ᱪᱚᱴ ᱪᱟᱸᱫᱚ, ᱢᱟᱨᱟᱝ ᱵᱩᱨᱩ, ᱡᱟᱦᱮᱨ ᱟᱭᱳ ᱚᱱᱟ ᱰᱚᱵᱚᱞ ᱨᱤᱴᱟᱨᱱ ᱜᱤᱯᱷᱴ ᱦᱤᱥᱟᱹᱵ ᱛᱮ ᱟᱢᱟᱜ ᱢᱟᱫᱽᱫᱷᱚᱢ ᱛᱮ ᱵᱷᱮᱡᱟ ᱟᱠᱟᱫᱼᱟᱭ᱾ ᱜᱟᱛᱮ ᱠᱚ, ᱱᱚᱣᱟ ᱦᱩᱰᱤᱧ ᱢᱟᱪᱷᱟ ᱠᱟᱹᱦᱱᱤ ᱪᱮᱫ ᱞᱮᱠᱟ ᱯᱮ ᱵᱩᱡᱷᱟᱹᱣ ᱠᱮᱜᱼᱟ? ᱟᱞᱮ ᱵᱟᱞᱮ ᱵᱩᱡᱷᱟᱹᱣ ᱫᱟᱲᱮᱭᱟᱫᱟ, ᱛᱚ ᱥᱴᱳᱨᱤ ᱴᱮᱞᱤᱝ ᱨᱮ ᱦᱚᱭᱛᱳ ᱠᱟᱹᱴᱤᱡ ᱪᱩᱞᱩᱝ ᱟᱜᱮ ᱯᱤᱪᱷᱮ ᱦᱩᱭᱩᱜ ᱠᱟᱱᱟ, ᱛᱚᱵᱮ ᱤᱱᱟᱨ ᱢᱤᱱᱤᱝ ᱟᱵᱚ ᱵᱩᱡᱷᱟᱹᱣ ᱨᱮᱭᱟᱜ ᱪᱮᱥᱴᱟᱭ ᱛᱟᱵᱚᱱ ᱯᱮ᱾ ᱤᱱᱟᱨ ᱢᱤᱱᱤᱝ ᱫᱚ ᱱᱚᱣᱟ ᱜᱮ ᱦᱩᱭᱩᱜ ᱠᱟᱱᱟ, ᱡᱩᱫᱤ ᱱᱤᱥᱟᱨᱛᱷᱚ ᱵᱷᱟᱵᱮ, ᱵᱟᱝᱠᱷᱟᱱ ᱡᱟᱦᱟᱸᱭᱟᱜ ᱢᱚᱱᱮ ᱠᱷᱚᱡ ᱡᱩᱫᱤ ᱟᱢ ᱩᱱᱱᱚᱭᱚᱱ ᱥᱮ ᱡᱟᱦᱟᱱᱟᱜ ᱥᱟᱦᱟᱡᱽᱡᱚ ᱨᱮᱭᱟᱜ ᱮᱢ ᱪᱮᱥᱴᱟᱭᱟ, ᱚᱱᱟ ᱨᱮᱭᱟᱜ ᱨᱤᱴᱟᱨᱱ ᱫᱚ ᱜᱟᱛᱮ ᱠᱚ ᱟᱹᱰᱤ, ᱟᱹᱰᱤ, ᱟᱹᱰᱤ 10-12 ᱜᱩᱱ ᱡᱟᱹᱥᱛᱤ ᱟᱛᱮᱫ ᱦᱚᱸᱢ ᱧᱟᱢ ᱫᱟᱲᱮᱭᱟᱜᱼᱟ᱾ ᱚᱱᱟ ᱠᱷᱟᱹᱛᱤᱨ ᱡᱤᱵᱚᱱ ᱴᱟᱜ ᱥᱤᱢᱯᱞᱤᱥᱤᱴᱤ ᱵᱮᱱᱟᱣ ᱛᱟᱵᱚᱱ ᱯᱮ ᱟᱨ ᱦᱮᱞᱯᱤᱝ ᱢᱟᱱᱚᱥᱤᱠᱚᱛᱟ ᱛᱟᱞᱟᱛᱮ ᱡᱤᱵᱚᱱ ᱥᱮᱫ ᱢᱟᱲᱟᱝ ᱤᱫᱤᱜ ᱛᱟᱵᱚᱱ ᱯᱮ᱾ ᱱᱤᱭᱟᱹ ᱜᱮ ᱟᱢᱜᱮ ᱟᱢᱤᱡ ᱵᱟᱹᱭᱨᱤ ᱤᱭᱩᱴᱩᱵᱽ ᱪᱮᱱᱮᱞ ᱯᱟᱦᱴᱟ ᱠᱷᱚᱡ ᱟᱯᱮ ᱥᱟᱱᱟᱢ ᱠᱚᱴᱷᱮᱡ ᱜᱮ ᱢᱤᱫᱴᱟᱝ ᱥᱟᱸᱫᱮᱥ ᱮ ᱮᱢᱟ ᱟᱨ ᱟᱨᱫᱟᱥ ᱮ ᱮᱢᱟ᱾ ᱟᱨ ᱱᱚᱝᱠᱟᱱᱟᱜ ᱢᱳᱴᱤᱵᱷᱮᱥᱚᱱ ᱠᱟᱹᱦᱱᱤ ᱡᱩᱫᱤ ᱧᱟᱢ ᱥᱟᱱᱟ ᱵᱚᱱᱟ, ᱟᱯᱮ ᱵᱟᱨ ᱵᱟᱨ ᱢᱤᱫᱴᱟᱝ ᱠᱟᱛᱷᱟ ᱜᱮᱞᱮ ᱞᱟᱹᱭ ᱟᱯᱮ ᱠᱟᱱᱟ, ᱛᱚ ᱱᱚᱣᱟ ᱪᱮᱱᱮᱞ ᱯᱮ ᱥᱟᱵᱥᱠᱨᱟᱭᱤᱵ ᱫᱟᱲᱮᱭᱟᱜᱼᱟ᱾ ᱟᱨ ᱵᱷᱤᱰᱤᱭᱳ ᱢᱩᱪᱟᱹᱫ ᱢᱟᱲᱟᱝ ᱨᱮ ᱢᱤᱫᱴᱟᱝ ᱠᱟᱛᱷᱟ ᱡᱟᱦᱟᱸ ᱵᱟᱨ ᱵᱟᱨ ᱟᱞᱮ ᱞᱮ ᱞᱟᱹᱭᱟ, ᱱᱚᱣᱟ ᱫᱩᱱᱤᱭᱟᱹ ᱫᱷᱟᱹᱨᱛᱤ ᱨᱮᱱ ᱥᱟᱱᱟᱢ ᱢᱟᱹᱱᱢᱤ ᱠᱷᱩᱥᱤ ᱨᱟᱹᱥᱠᱟᱹ ᱛᱮᱠᱚ ᱛᱟᱦᱮᱱ ᱢᱟ, ᱥᱟᱶᱛᱮ ᱟᱵᱚ ᱦᱚᱸ ᱠᱷᱩᱥᱤ ᱵᱚᱱ ᱛᱟᱦᱮᱱ ᱢᱟ᱾ ᱟᱨ ᱟᱵᱚ ᱠᱷᱩᱥᱤ ᱵᱚᱱ ᱛᱟᱦᱮᱸ ᱞᱮᱱᱠᱷᱟᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱞᱤᱴᱟᱹ ᱜᱚᱸᱥᱟᱭ, ᱱᱩᱠᱩ ᱦᱚᱸ ᱠᱷᱩᱥᱤ ᱠᱚ ᱛᱟᱦᱮᱱᱟ᱾ ᱟᱨ ᱱᱩᱠᱩ ᱠᱚ ᱠᱷᱩᱥᱤ ᱠᱚ ᱛᱟᱦᱮᱸ ᱞᱮᱱᱠᱷᱟᱱ ᱟᱵᱚ ᱫᱩᱱᱤᱭᱟᱹ ᱫᱷᱟᱹᱨᱛᱤ ᱨᱮᱭᱟᱜ ᱥᱟᱱᱟᱢ ᱡᱤᱱᱤᱥ ᱠᱷᱩᱥᱤ ᱛᱟᱦᱮᱱᱟ᱾ ᱢᱟ ᱮᱱᱠᱷᱟᱱ ᱥᱟᱱᱟᱢ ᱠᱚᱜᱮ ᱟᱨ ᱢᱤᱫ ᱫᱷᱟᱣ ᱡᱚᱦᱟᱨ ᱮᱢ ᱠᱟᱛᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾ ᱧᱟᱯᱟᱢ ᱟᱵᱚᱱ ᱱᱟᱣᱟ ᱵᱷᱤᱰᱤᱭᱳ ᱨᱮ, ᱱᱟᱣᱟ ᱠᱟᱹᱦᱱᱤ ᱟᱛᱮᱫ, ᱱᱟᱣᱟ ᱴᱚᱯᱤᱠ ᱟᱛᱮᱫ, ᱱᱟᱣᱟ ᱮᱱᱟᱨᱡᱤ ᱟᱛᱮᱫ᱾ ᱟᱨ ᱜᱟᱛᱮ ᱠᱚ, ᱟᱨ ᱢᱤᱫᱴᱟᱝ ᱠᱳᱣᱟᱞᱤᱴᱤ ᱱᱚᱣᱟ ᱢᱟᱭᱤᱱᱰ ᱵᱷᱤᱛᱤᱨ ᱨᱮ ᱠᱷᱟᱹᱲ ᱠᱟᱜ ᱛᱟᱵᱚᱱ ᱯᱮ, ᱚᱱᱟ ᱫᱚ ᱦᱩᱭᱩᱜ ᱠᱟᱱᱟ ᱜᱟᱛᱮ ᱠᱚ, ᱦᱮᱞᱯᱤᱝ ᱢᱟᱱᱚᱥᱤᱠᱚᱛᱟ᱾ ᱡᱟᱦᱟᱸᱭ ᱜᱮ ᱡᱟᱦᱟᱸᱭᱟᱜ ᱛᱮ ᱥᱟᱦᱟᱡᱽᱡᱚ, ᱱᱚᱣᱟ ᱥᱟᱦᱟᱡᱽᱡᱚ ᱛᱟᱞᱟ ᱛᱮᱜᱮ ᱟᱵᱚ ᱯᱷᱮᱢᱮᱞᱤ ᱨᱮᱭᱟᱜ ᱡᱮᱢᱚᱱ ᱵᱚᱱ ᱵᱷᱟᱹᱜᱤ ᱫᱟᱲᱮᱭᱟᱜᱼᱟ, ᱚᱱᱠᱟᱜᱮ ᱥᱚᱢᱟᱡᱽ ᱨᱮᱭᱟᱜ ᱦᱚᱸ ᱟᱹᱰᱤᱴᱟᱜ ᱵᱚᱱ ᱵᱷᱟᱹᱜᱤ ᱫᱟᱲᱮᱭᱟᱜᱼᱟ᱾ ᱢᱟ ᱮᱱᱠᱷᱟᱱ ᱥᱟᱱᱟᱢ ᱠᱚᱜᱮ, ᱥᱟᱱᱟᱢ ᱠᱚᱜᱮ ᱟᱹᱰᱤ ᱟᱹᱰᱤ ᱡᱚᱦᱟᱨ᱾